ᱮᱱᱟᱢ ᱚᱠᱟᱭᱮᱱᱟ? ᱟᱢ ᱠᱷᱟᱹᱛᱤᱨᱤᱧ ᱟᱠᱟ ᱯᱟᱠᱟᱭᱮᱱᱟ᱾ ᱮᱱᱟ ᱞᱚᱜᱚᱱ ᱦᱤᱡᱩᱜ ᱢᱮᱥᱮ᱾ ᱜᱚᱨᱤᱭᱟ ᱨᱮ ᱪᱚᱞᱤ ᱟᱱᱟ, ᱢᱩᱡᱷᱠᱚ ᱱᱟᱦᱤ ᱛᱚᱲᱯᱟᱱᱟ᱾ ᱮ ᱜᱚᱨᱤᱭᱟ, ᱮᱱᱟ ᱮ ᱥᱳᱱᱟ, ᱮᱱᱟᱢ ᱚᱠᱟᱭᱮᱱᱟ? ᱞᱚᱜᱚᱱ ᱦᱤᱡᱩᱜ ᱢᱮᱥᱮ᱾ ᱦᱤᱡᱩᱜ ᱠᱟᱱᱟᱭ ᱛᱚ᱾ ᱯᱟᱹᱪᱷᱞᱟᱹ ᱥᱮᱫ ᱪᱮᱫ ᱮᱢ ᱠᱚᱭᱚᱜ ᱠᱟᱱᱟ? ᱤᱧ ᱫᱚ ᱟᱹᱰᱤ ᱜᱟᱱ ᱵᱚᱛᱚᱨ ᱜᱤᱧ ᱵᱩᱡᱷᱟᱹᱣᱮᱫᱼᱟ᱾ ᱦᱮᱸ? ᱤᱧ ᱵᱟᱵᱟ ᱡᱩᱫᱤ ᱦᱮᱡ ᱧᱟᱢ ᱞᱟᱝᱟᱭ? ᱟᱢ ᱵᱟᱵᱟ ᱦᱮᱡ ᱦᱩᱭᱩᱜᱼᱟ᱾ ᱦᱳᱭ᱾ ᱟᱢ ᱵᱟᱵᱟ ᱦᱤᱡᱩᱜ ᱛᱮᱫᱚ ᱡᱚᱛᱚ ᱟᱞᱟᱝ ᱠᱷᱤᱸᱰᱟᱹᱣ ᱠᱟᱜ ᱛᱤᱸᱜᱩ ᱨᱮ ᱛᱤᱸᱜᱩ ᱨᱮ᱾ ᱟᱢ ᱵᱟᱵᱟ ᱠᱷᱟᱹᱞᱤ ᱦᱮᱡ ᱠᱟᱛᱮ ᱟᱥᱤᱨᱵᱟᱫᱽ ᱮ ᱮᱢᱟ ᱞᱟᱝᱟ ᱴᱷᱟᱹᱠᱩᱨ᱾ ᱮᱛᱮᱱᱟ, ᱯᱷᱳᱱ ᱛᱮ ᱚᱠᱟ ᱠᱚᱧ ᱞᱟᱹᱭᱟᱫ ᱢᱮ ᱛᱟᱦᱮᱸ ᱫᱚ, ᱚᱱᱟ ᱠᱚᱢ ᱟᱹᱜᱩ ᱟᱠᱟᱫ ᱥᱮ ᱵᱟᱝ? ᱤᱧ ᱫᱚ ᱪᱮᱫ ᱰᱷᱩᱝᱜᱤ ᱞᱟᱹᱜᱤᱫ ᱮᱢ ᱵᱷᱟᱵᱤᱧ ᱠᱟᱱᱟ ᱥᱮ ᱪᱮᱫ? ᱮ, ᱵᱟᱝᱟ᱾ ᱤᱧ ᱵᱟᱵᱟ ᱛᱟᱹᱞᱤᱧ ᱫᱟᱠᱟ ᱡᱚᱢ ᱠᱟᱛᱮ ᱞᱤᱧ ᱡᱟᱹᱯᱤᱫ ᱞᱮᱜᱼᱟ᱾ ᱚ᱾ ᱟᱨ ᱤᱧ ᱫᱚ ᱵᱟᱹᱭ ᱵᱟᱹᱭ ᱛᱮ ᱵᱮᱨᱮᱫ ᱠᱟᱛᱮ ᱡᱚᱛᱚᱱᱟᱜ ᱱᱚᱣᱟ ᱜᱷᱮᱴ ᱵᱷᱤᱛᱤᱨ ᱨᱮ ᱥᱟᱵᱟ ᱠᱟᱛᱮᱧ ᱟᱹᱜᱩ ᱟᱠᱟᱫᱼᱟ᱾ ᱚᱱᱟ ᱛᱮᱜᱮ ᱱᱟ, ᱚᱱᱟ ᱜᱷᱮᱴ ᱢᱚᱴ ᱫᱚ ᱟᱹᱰᱤ ᱞᱟᱹᱴᱩ ᱜᱮ ᱧᱮᱞᱚᱜ ᱠᱟᱱᱟ, ᱵᱟᱝ ᱥᱮ? ᱟᱫᱚ? ᱟᱢ ᱡᱮ ᱞᱮᱠᱟᱢ ᱟᱹᱜᱩ ᱟᱠᱟᱫ ᱜᱷᱮᱴ ᱢᱚᱴ, ᱤᱧ ᱦᱚᱸ ᱱᱚᱜᱼᱚᱭ ᱟᱹᱜᱩ ᱟᱠᱟᱫ ᱥᱚᱡᱽ᱾ ᱪᱮᱫ ᱱᱟ? ᱦᱮᱸ? ᱪᱮᱫ? ᱩᱱᱟᱹᱜ ᱟᱞᱜᱟ ᱫᱚ ᱵᱟᱹᱧ ᱞᱟᱹᱭᱟᱢᱟ, ᱪᱚᱞᱚ ᱚᱸᱰᱮ ᱞᱟᱝ ᱫᱚᱦᱚ ᱞᱮᱜᱮ ᱛᱟᱞᱟᱝ, ᱛᱟᱨᱯᱚᱨᱮ ᱤᱧ ᱞᱟᱹᱭᱟᱢᱟ᱾ ᱦᱳᱭ᱾ ᱦᱤᱡᱩᱜ ᱢᱮ ᱫᱮᱞᱟ᱾ ᱮᱱᱟ, ᱱᱚᱣᱟ ᱫᱚ ᱪᱮᱫ ᱟᱨᱦᱚᱸ? ᱱᱚᱣᱟ ᱜᱮ ᱰᱟᱣᱟᱝ ᱰᱟᱣᱟᱝ᱾ ᱥᱟᱵ ᱢᱮᱥᱮ᱾ ᱟᱢ ᱤᱧ ᱥᱟᱢᱵᱟᱣᱟᱹᱧ ᱢᱮ᱾ ᱛᱤᱸᱜᱩ ᱨᱮ, ᱛᱤᱸᱜᱩ ᱨᱮ᱾ ᱮᱱᱟ ᱦᱚᱴᱚᱜ ᱨᱮ ᱦᱟᱱᱛᱮ ᱚᱠᱟ ᱥᱮᱫ ᱮᱢ ᱫᱮᱭᱟ ᱜᱚᱫᱤᱧ ᱠᱟᱱᱟ? ᱮᱴᱟᱜᱟᱜ ᱮ ᱵᱩᱡᱷᱟᱹᱣ ᱮᱭᱟ ᱟᱡ ᱫᱚ᱾ ᱤᱧ ᱟᱢᱤᱧ ᱥᱟᱢᱵᱟᱣ ᱟᱢᱟ, ᱛᱤᱸᱜᱩ ᱨᱮ᱾ ᱢᱟ, ᱢᱟ, ᱫᱮᱠᱷᱟ ᱛᱟ᱾ ᱢᱟ, ᱟᱢ ᱯᱟᱹᱨᱤ ᱫᱮᱠᱷᱟᱣ ᱛᱟᱢ᱾ ᱯᱩᱸᱜᱩᱱ ᱧᱚᱜ ᱠᱟᱛᱮ ᱫᱮᱠᱷᱟᱣ ᱛᱟᱢ᱾ ᱛᱮᱦᱮᱧ ᱠᱷᱚᱱ, ᱱᱤᱛ ᱠᱷᱚᱱ ᱟᱢ ᱫᱚ ᱤᱧ ᱵᱟᱹᱦᱩ, ᱤᱧ ᱫᱚ ᱟᱢ ᱡᱟᱶᱟᱭ᱾ ᱢᱟᱱᱮ ᱱᱚᱣᱟ ᱫᱚ ᱦᱟᱸᱜ ᱟᱞᱟᱝ ᱟᱞᱟᱝ ᱛᱮᱜᱮ ᱞᱟᱝ ᱪᱷᱤᱸᱰᱟᱹᱣ ᱮᱭᱟ᱾ ᱴᱚᱞᱟ ᱨᱮ ᱟᱨᱦᱚᱸ ᱠᱚ ᱪᱷᱤᱸᱰᱟᱹᱣ ᱛᱟᱞᱟᱝᱟ ᱦᱟᱸᱜ ᱢᱚᱬᱮ ᱦᱚᱲ᱾ ᱟᱢ ᱫᱚ ᱤᱧ ᱵᱟᱹᱦᱩ᱾ ᱢᱟᱭᱟ ᱚᱠᱟ ᱞᱮᱠᱟ ᱩᱞᱴᱟᱹᱭᱮᱱᱟ ᱭᱟ? ᱦᱮᱸ? ᱪᱮᱫ ᱞᱮᱠᱟ? ᱤᱧ ᱫᱚ ᱟᱢ ᱵᱟᱹᱦᱩ? ᱚᱲᱟᱜ ᱦᱚᱲ ᱠᱚ ᱵᱟᱹᱦᱩ ᱠᱟᱱᱟ ᱥᱮ ᱪᱮᱫ ᱞᱮᱠᱟ ᱱᱮᱛᱟᱨ ᱫᱚ? ᱵᱟᱝᱟ, ᱵᱟᱝᱟ, ᱱᱚᱣᱟ ᱵᱟᱦᱟ ᱢᱟᱞᱟᱢ ᱦᱚᱨᱚᱜ ᱠᱮᱫ ᱠᱷᱟᱱ ᱠᱩᱲᱤ ᱞᱮᱠᱟᱧ ᱧᱮᱞ ᱠᱮᱫ ᱢᱮᱭᱟ᱾ ᱚᱠᱟ ᱞᱮᱠᱟ ᱪᱚᱧ ᱵᱩᱡᱷᱟᱹᱣ ᱠᱮᱫ, ᱚᱱᱠᱟᱢ ᱢᱮᱱ ᱠᱮᱫ ᱠᱷᱟᱱ ᱢᱟ᱾ ᱪᱮᱫ ᱞᱮᱠᱟ? ᱮᱱᱟ ᱢᱟᱥᱮ, ᱤᱧ ᱥᱩᱨ ᱦᱮᱡ ᱧᱚᱜ ᱠᱟᱛᱮ, ᱢᱟᱥᱮ ᱱᱚᱜᱼᱚ ᱱᱚᱛᱮ ᱠᱷᱟᱹᱞᱤ ᱢᱤᱫᱴᱮᱡ ᱤᱢᱟᱹᱧ ᱢᱮ᱾ ᱪᱮᱫ ᱞᱟᱡᱟᱣ ᱵᱟᱢ ᱵᱩᱡᱷᱟᱹᱣ? ᱮᱱᱟ ᱟᱞᱚᱢ ᱞᱟᱡᱟᱣᱟ᱾ ᱱᱟᱣᱟ ᱡᱩᱨᱤ ᱡᱚᱛᱟ ᱠᱚ ᱯᱩᱨᱟ ᱡᱟᱸᱜᱟ ᱠᱷᱚᱱ ᱮᱦᱚᱵ ᱠᱟᱛᱮ ᱛᱚᱛᱨᱟ ᱫᱷᱟᱹᱵᱤᱡ ᱜᱚᱴᱟ ᱠᱚ ᱪᱚᱜ ᱟᱠᱚ ᱠᱟᱱᱟ᱾ ᱮᱱᱟ ᱢᱟ, ᱢᱟ ᱟᱞᱚᱢ ᱞᱟᱡᱟᱜ, ᱢᱤᱫᱴᱮᱱ ᱠᱷᱟᱹᱞᱤ ᱪᱮᱫ ᱴᱤᱠᱩ ᱠᱟᱜ ᱢᱮ ᱟᱨ ᱢᱟ, ᱢᱟ, ᱢᱤᱫᱴᱮᱱ ᱠᱚᱭ ᱢᱮ, ᱡᱟᱹᱥᱛᱤ ᱫᱚ ᱵᱟᱝ᱾ ᱦᱳᱭ, ᱢᱟ᱾ ᱚᱠᱟ ᱥᱮᱫ ᱮᱢ ᱪᱟᱞᱟᱣᱮᱱ ᱛᱤᱧᱟ ᱭᱳ? ᱫᱮᱞᱟ ᱨᱩᱣᱟᱹᱲ ᱦᱤᱡᱩᱜ ᱛᱤᱧ ᱢᱮ᱾ ᱚᱠᱚᱭ ᱠᱟᱱᱟᱭ? ᱤᱧ ᱵᱟᱵᱟ ᱤᱧ ᱠᱟᱱᱟ, ᱤᱧ ᱵᱟᱵᱟ᱾ ᱤᱧ ᱵᱟᱵᱟ᱾ ᱟᱢ ᱵᱟᱵᱟ? ᱦᱳᱭ᱾ ᱮ ᱵᱟᱵᱟ, ᱪᱮᱫ ᱤᱧ ᱪᱤᱠᱟᱹᱭᱟ ᱵᱟᱵᱟ? ᱪᱮᱫ ᱮᱢ ᱪᱤᱠᱟᱹᱭᱟ ᱞᱟᱹᱭ ᱢᱮ? ᱪᱮᱫ ᱮᱢ ᱪᱤᱠᱟᱹᱭᱟ? ᱦᱳᱭ᱾ ᱛᱷᱚᱲᱟ ᱢᱟᱲᱟᱝ ᱥᱮᱫ ᱦᱚᱸ ᱥᱚᱲᱚ, ᱛᱟᱭᱚᱢ ᱥᱮᱫ ᱦᱚᱸ ᱥᱚᱲᱚ᱾ ᱟᱢ ᱵᱟᱵᱟ ᱢᱟ ᱢᱚᱦᱟᱫᱮᱵ ᱥᱚᱲᱚ᱾ ᱦᱮᱸ? ᱪᱮᱫ ᱞᱟᱝ ᱪᱤᱠᱟᱹᱭᱟ? ᱞᱟᱹᱭ ᱢᱮ, ᱞᱟᱹᱭ ᱢᱮ, ᱞᱟᱹᱭ ᱢᱮ᱾ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ? ᱵᱟᱠᱷᱟᱱ ᱫᱚ ᱱᱚᱣᱟ ᱡᱷᱚᱨᱠᱟ ᱞᱟᱝ ᱛᱟᱵᱚᱜᱼᱟ᱾ ᱵᱟᱞᱟᱝ ᱥᱟᱵᱟ᱾ ᱟᱪᱪᱷᱟ, ᱴᱷᱤᱠ ᱜᱮᱭᱟ᱾ ᱦᱟᱱᱮ ᱦᱤᱞᱳᱜ ᱫᱚ ᱟᱢᱟᱜ ᱵᱩᱫᱷᱤ ᱛᱮᱢ ᱯᱟᱨᱚᱢ ᱞᱮᱫ ᱞᱟᱝᱟ᱾ ᱦᱳᱭ᱾ ᱛᱮᱦᱮᱧ ᱫᱚ ᱤᱧᱟᱹᱜ ᱵᱩᱫᱷᱤ ᱛᱮᱞᱟᱝ ᱯᱟᱨᱚᱢᱚᱜᱼᱟ᱾ ᱟᱢ ᱫᱚ ᱠᱷᱟᱹᱞᱤ ᱴᱩᱴᱩᱨᱤ ᱯᱚᱴᱚᱢ ᱠᱟᱛᱮ ᱤᱧᱟᱹᱜ ᱯᱟᱹᱪᱷᱞᱟᱹ ᱨᱮ ᱛᱤᱸᱜᱩ ᱠᱚᱜ ᱢᱮ᱾ ᱱᱩᱭ ᱨᱚᱭᱟ ᱦᱟᱲᱟᱢ ᱪᱮᱫ ᱤᱧ ᱢᱮᱛᱟᱭᱟ, ᱚᱱᱟ ᱠᱟᱛᱷᱟ ᱫᱚ ᱤᱧᱤᱧ ᱵᱟᱲᱟᱭᱟ᱾ ᱟᱢ ᱵᱟ ᱦᱤᱡᱩᱜ ᱢᱮ᱾ ᱜᱷᱚᱱᱴᱟ ᱜᱮ, ᱜᱷᱚᱱᱴᱟ ᱩᱱᱟᱹᱜ ᱦᱩᱭᱩᱜᱼᱟ᱾ ᱮᱭ! ᱦᱩᱸᱥᱤᱭᱟᱨᱚᱜ ᱯᱮ! ᱦᱮᱸ? ᱦᱮᱞᱳ᱾ ᱮᱭ! ᱦᱩᱸᱥᱤᱭᱟᱨ! ᱱᱚᱣᱟ 24 ᱜᱷᱚᱱᱴᱟ ᱵᱷᱤᱛᱤᱨ ᱨᱮ ᱡᱩᱫᱤ ᱤᱧᱤᱧ ᱦᱚᱯᱚᱱ ᱥᱚᱨᱱᱟ ᱵᱟᱯᱮ ᱯᱟᱱᱛᱮ ᱧᱟᱢ ᱟᱹᱜᱩ ᱟᱠᱟᱫᱤᱧᱟ, ᱛᱚᱵᱮ ᱮᱥᱯᱤ, ᱰᱤᱮᱥᱯᱤ, ᱠᱚᱞᱮᱠᱴᱚᱨ ᱪᱤᱞᱤ ᱦᱚᱸ ᱵᱟᱹᱧ ᱵᱟᱹᱜᱤᱭᱟᱠᱚᱣᱟ᱾ ᱦᱳᱢ ᱢᱤᱱᱤᱥᱴᱟᱨ ᱴᱷᱮᱱ ᱠᱟᱛᱷᱟᱧ ᱥᱮᱴᱮᱨᱟ᱾ ᱵᱤᱫᱷᱟᱱ ᱥᱚᱵᱷᱟ ᱨᱮ ᱠᱟᱛᱷᱟ ᱥᱮᱴᱮᱨ ᱠᱟᱛᱮ ᱟᱥᱮᱢᱵᱞᱤ ᱠᱚᱨᱮ ᱛᱷᱟᱯᱲ ᱮᱢ ᱜᱚᱴᱟ᱾ ᱜᱚᱢᱠᱮ, ᱜᱚᱢᱠᱮ, ᱟᱹᱵᱤᱱ ᱢᱟ ᱟᱹᱰᱤ ᱯᱚᱨᱮᱥᱟᱱ ᱜᱮ ᱧᱮᱞᱮᱫ ᱵᱤᱱ ᱫᱚ᱾ ᱟᱹᱰᱤ ᱯᱚᱨᱮᱥᱟᱱ ᱜᱮ ᱧᱮᱞᱮᱫ ᱵᱤᱱ, ᱠᱟᱛᱷᱟ ᱪᱮᱫ ᱪᱤᱠᱟᱹ ᱠᱟᱱᱟ? ᱮ ᱥᱚᱱᱟ! ᱦᱮᱸ? ᱤᱧᱤᱧ ᱠᱩᱞᱤᱭᱮᱫ ᱢᱮᱭᱟ, ᱤᱧ ᱦᱚᱯᱚᱱ ᱥᱚᱱᱟ ᱚᱠᱟᱭᱮᱱᱟ? ᱜᱚᱢᱠᱮ, ᱟᱹᱵᱤᱱ ᱢᱟ ᱱᱩᱱ ᱠᱚᱦᱚᱸ ᱵᱤᱱ ᱫᱷᱚᱢᱠᱟᱣᱤᱧ ᱠᱟᱱᱟ, ᱡᱮᱢᱛᱤ ᱟᱹᱵᱤᱱᱤᱡ ᱦᱚᱯᱚᱱ ᱫᱚ ᱤᱧᱤᱧ ᱤᱫᱤ ᱠᱟᱫᱮ ᱞᱮᱠᱟ᱾ ᱦᱮᱸ? ᱦᱮᱸ? ᱪᱮᱫ ᱵᱤᱱ ᱢᱮᱱ ᱠᱮᱭᱟ? ᱥᱚᱱᱟ ᱵᱟᱹᱪᱩᱜ ᱮᱭᱟ? ᱮ, ᱥᱚᱱᱟ᱾ ᱦᱚᱸ᱾ ᱭᱟ, ᱦᱚᱞᱟ ᱟᱹᱭᱩᱵ ᱡᱚᱢ ᱧᱩ ᱠᱟᱛᱮ ᱞᱤᱧ ᱡᱟᱹᱯᱤᱫ ᱠᱮᱜᱼᱟ᱾ ᱟᱪᱪᱷᱟ, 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 ᱟᱪᱪᱷᱟ᱾ ᱱᱚᱣᱟ ᱥᱮᱛᱟᱜ ᱵᱮᱨᱮᱫ ᱠᱟᱛᱮᱧ ᱧᱮᱞᱮᱫ ᱫᱚ, ᱦᱚᱸ᱾ ᱤᱧᱤᱧ ᱦᱚᱯᱚᱱ ᱥᱚᱱᱟ ᱵᱟᱹᱪᱩᱜ ᱮᱭᱟ᱾ ᱭᱟ, ᱵᱤᱪᱷᱱᱟᱹ ᱨᱮ ᱯᱟᱹᱴᱤᱭᱟᱹᱭ ᱦᱚᱵᱚᱨ ᱦᱚᱴᱚ ᱟᱠᱟᱫ ᱮᱭᱟ᱾ ᱦᱟᱭ ᱨᱮ, ᱦᱟᱭ ᱪᱚᱴ ᱪᱟᱸᱫᱚ᱾ ᱦᱟᱭ ᱨᱮ, ᱦᱟᱭ ᱢᱟᱨᱟᱝ ᱵᱩᱨᱩ᱾ ᱱᱚᱣᱟ ᱫᱚᱭᱟ ᱪᱮᱫ ᱠᱟᱛᱷᱟᱧ ᱟᱸᱡᱚᱢ ᱠᱮᱭᱟ? ᱚᱠᱚᱭᱟ ᱫᱚ ᱤᱧ ᱫᱚ ᱰᱤᱭᱩᱴᱤ ᱥᱚᱢᱚᱭ ᱫᱚ ᱛᱚᱣᱟᱭ ᱤᱢᱟᱹᱧᱟ? ᱚᱠᱚᱭᱮ ᱤᱢᱟᱹᱧᱟ? ᱦᱟᱭ ᱨᱮ, ᱦᱟᱭ ᱵᱟᱡᱟ᱾ ᱦᱟᱭ ᱨᱮ, ᱦᱟᱭ ᱵᱟᱡᱟ᱾ ᱦᱟᱭ ᱨᱮ, ᱦᱟᱭ ᱪᱚᱴ ᱪᱟᱸᱫᱚ᱾ ᱚᱠᱚᱭᱮ ᱤᱧᱟ, ᱤᱧ ᱫᱚ ᱚᱠᱚᱭᱮ ᱤᱢᱟᱹᱧᱟ? ᱮ ᱢᱟᱨᱟᱝ ᱞᱮᱠᱟ ᱵᱚᱦᱚᱜ ᱠᱷᱟᱨᱟᱯ ᱮᱱ ᱛᱟᱢᱟ ᱥᱮ ᱚᱠᱟ ᱞᱮᱠᱟ? ᱮ ᱫᱮᱭᱟ, ᱭᱟ ᱢᱟᱨᱟᱝ ᱵᱟ ᱠᱷᱚᱱᱟᱜ ᱢᱟᱨᱟᱝ ᱫᱟᱫᱟ ᱢᱮᱱᱛᱮ ᱦᱚᱦᱚ ᱟᱹᱫᱤᱧᱟ᱾ ᱠᱟᱛᱷᱟ ᱪᱮᱫ ᱪᱤᱠᱟᱹ ᱠᱟᱱᱟ ᱢᱟᱥᱮ? ᱪᱮᱫ ᱪᱤᱠᱟᱹ ᱠᱟᱱᱟ? ᱥᱩᱨ ᱫᱤᱱ ᱨᱮᱜᱮ ᱤᱧ ᱢᱟᱨᱟᱝ ᱫᱟᱫᱟ ᱛᱮ ᱵᱚᱸᱜᱟ ᱛᱟᱞᱟᱭᱮᱱᱟ᱾ ᱦᱮᱸ? ᱯᱩᱨᱟᱹ ᱜᱚᱡ ᱩᱛᱟᱹᱨ ᱮᱱᱟ ᱛᱚ᱾ ᱦᱮᱸ᱾ ᱵᱤᱱ ᱥᱟᱦᱮᱫ ᱛᱮ ᱜᱚᱡ ᱩᱛᱟᱹᱨ ᱮᱱᱟᱭ᱾ ᱜᱚᱡ ᱩᱛᱟᱹᱨ ᱮᱱ ᱠᱷᱟᱱᱮ, ᱟᱫᱚ ᱤᱧ ᱢᱟᱧ ᱮᱠᱞᱟᱭᱮᱱᱟ ᱟᱫᱚ᱾ ᱯᱩᱨᱟᱹᱧ ᱴᱩᱣᱟᱹᱨ ᱮᱱᱟ᱾ ᱟᱫᱚ ᱟᱹᱵᱤᱱ ᱡᱟᱦᱟᱸᱧ ᱧᱮᱞᱮᱫ ᱵᱤᱱᱟ, ᱵᱚᱭᱥᱚ ᱠᱚ ᱡᱟᱦᱟᱸᱧ ᱯᱚᱨᱚᱠᱮᱜᱼᱟ, ᱟᱹᱵᱤᱱ ᱫᱚ ᱟᱫᱚ ᱢᱟᱨᱟᱝ ᱵᱟ ᱫᱚ ᱵᱟᱝ ᱵᱤᱱ ᱯᱚᱨᱚᱠᱚᱜ ᱠᱟᱱᱟ᱾ ᱟᱹᱵᱤᱱ ᱫᱚ ᱢᱟᱨᱟᱝ ᱫᱟᱫᱟ ᱞᱮᱠᱟ ᱜᱮᱵᱤᱱ ᱧᱮᱞ ᱩᱛᱟᱹᱨᱚᱜ ᱠᱟᱱᱟ᱾ ᱤᱧ ᱢᱟᱨᱟᱝ ᱫᱟᱫᱟ ᱯᱳᱥᱴ ᱫᱚ ᱵᱟᱠᱷᱟᱱ ᱟᱹᱵᱤᱱ ᱜᱮ ᱯᱷᱤᱞᱟᱯ ᱠᱟᱜ ᱵᱤᱱ᱾ ᱢᱟᱨᱟᱝ ᱫᱟᱫᱟ ᱜᱮ ᱟᱹᱵᱤᱱ ᱫᱚ᱾ ᱥᱚᱱᱚᱭᱟ᱾ ᱦᱮᱸ? ᱮ ᱥᱚᱱᱚ᱾ ᱦᱚᱸ, ᱢᱟᱨᱟᱝ ᱫᱟᱫᱟ᱾ ᱭᱟ, ᱫᱟᱫᱟ ᱢᱮᱱᱛᱮᱢ ᱦᱚᱦᱚᱣᱟᱹᱫᱤᱧ ᱠᱷᱟᱱ, ᱦᱚᱸ᱾ ᱤᱧᱟᱹᱜ ᱵᱚᱭᱚᱥ ᱫᱚ ᱭᱟ 50 ᱠᱷᱚᱱᱮᱢ ᱯᱩᱨᱟᱹ 25 ᱜᱚᱫ ᱠᱟᱜ ᱛᱤᱧ ᱫᱚ᱾ ᱦᱚᱸ, ᱚᱱᱠᱟ ᱜᱮ ᱧᱮᱞᱚᱜ ᱠᱟᱱᱟ ᱟᱫᱚ᱾ ᱮ, ᱱᱚᱣᱟ ᱫᱩᱠ ᱡᱟᱞᱟ ᱨᱮ ᱢᱟᱨᱟᱝ ᱫᱟᱫᱟ ᱢᱮᱱᱛᱮᱢ ᱦᱚᱦᱚᱣᱟᱹᱫᱤᱧ ᱠᱷᱟᱱ, ᱦᱚᱸ᱾ ᱯᱩᱨᱟᱹ ᱯᱷᱮᱨᱮᱥ ᱨᱩᱣᱟᱹᱲᱤᱧ ᱞᱮᱠᱟᱧ ᱵᱩᱡᱷᱟᱹᱣ ᱠᱮᱫᱟ᱾ ᱟᱪᱪᱷᱟ, ᱮ ᱥᱚᱱᱚ᱾ ᱦᱚᱸ, ᱢᱟᱨᱟᱝ ᱫᱟᱫᱟ᱾ ᱟᱢᱟᱜ ᱯᱟᱹᱪᱷᱞᱟᱹ ᱨᱮᱫᱚ ᱚᱠᱚᱭ ᱛᱤᱸᱜᱩ ᱟᱠᱟᱱᱟ? ᱦᱮᱸ? ᱥᱚᱸᱰᱚ ᱯᱟᱹᱪᱷᱞᱟᱹ ᱨᱮᱢᱟ ᱜᱟᱹᱭ ᱜᱮ᱾ ᱦᱮᱸ? ᱜᱟᱹᱭ? ᱚᱠᱚᱭ ᱜᱟᱹᱭ? ᱜᱟᱹᱭ ᱥᱮ ᱯᱟᱴᱷᱟᱱ ᱠᱟᱱᱟ? ᱢᱟᱨᱟᱝ ᱫᱟᱫᱟ᱾ ᱦᱮᱸ? ᱥᱩᱨ ᱫᱤᱱ ᱨᱮᱜᱮ ᱤᱧ ᱢᱟᱨᱟᱝ ᱫᱟᱫᱟ ᱢᱟᱭ ᱵᱚᱸᱜᱟ ᱛᱟᱞᱟᱭᱮᱱᱟ᱾ ᱦᱮᱸ᱾ ᱟᱫᱚ ᱴᱚᱞᱟ ᱦᱚᱲ ᱠᱚ ᱢᱮᱱ ᱠᱮᱜᱼᱟ, "ᱮ ᱥᱚᱸᱰᱚ ᱵᱟᱹᱵᱩ, ᱭᱟ ᱟᱢ ᱦᱤᱞᱤ ᱫᱟᱫᱟ ᱟᱠᱚ ᱚᱲᱟᱜ ᱫᱚ ᱪᱮᱫᱟᱜ ᱵᱚᱱ ᱵᱷᱮᱡᱟᱭᱮᱭᱟ? ᱦᱮᱸ᱾ ᱟᱢ ᱥᱟᱞᱟᱜ ᱜᱮᱵᱚᱱ ᱜᱚᱰ ᱡᱚᱦᱟᱨ ᱧᱚᱜ ᱦᱚᱪᱚ ᱠᱟᱭᱟ᱾ ᱟᱫᱚ ᱱᱩᱭ ᱫᱚ ᱤᱧ ᱦᱤᱞᱤ ᱠᱷᱚᱱ ᱤᱧᱤᱡ ᱛᱤᱨᱤ ᱜᱮ ᱵᱮᱱᱟᱣ ᱜᱚᱫ ᱟᱠᱟᱱᱟᱭ᱾ ᱡᱮᱦᱮᱛᱩ ᱟᱫᱚ ᱟᱹᱵᱤᱱ ᱢᱟ ᱢᱟᱨᱟᱝ ᱫᱟᱫᱟ ᱦᱤᱥᱟᱹᱵ ᱛᱤᱧ ᱢᱟᱱᱟᱣ ᱠᱮᱫ ᱵᱤᱱᱟ᱾ ᱟᱫᱚ ᱟᱹᱞᱤᱧ ᱱᱟᱣᱟ ᱡᱩᱨᱤ ᱡᱚᱛᱟ ᱠᱤᱱ ᱠᱟᱹᱴᱤᱡ, ᱱᱟᱣᱟ ᱡᱩᱨᱤ ᱫᱚ ᱠᱟᱹᱴᱤᱡ ᱟᱥᱤᱨᱵᱟᱫᱽ ᱮᱢᱟᱞᱤᱧ ᱵᱤᱱ᱾ ᱮᱜᱳ, ᱫᱮᱞᱟ ᱱᱩᱭ ᱱᱟᱣᱟ ᱢᱟᱨᱟᱝ ᱫᱟᱫᱟ ᱴᱷᱮᱱ ᱠᱷᱚᱱ ᱟᱥᱤᱨᱵᱟᱫᱽ ᱠᱟᱹᱴᱤᱡ ᱞᱟᱝ ᱦᱟᱛᱟᱣᱟ᱾ ᱪᱚᱞᱚ, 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 ᱪᱚᱞᱚ᱾ ᱡᱚᱠᱷᱚᱱᱮᱢ ᱢᱮᱱᱮᱫ ᱮᱢᱟ ᱫᱚᱵᱤᱱ ᱟᱫᱚ᱾ ᱱᱟᱯᱟᱭ ᱨᱮ ᱵᱟᱝ ᱛᱟᱦᱮᱸ ᱠᱚᱜ ᱢᱮ᱾ ᱟᱪᱪᱷᱟ, ᱥᱚᱸᱰᱟ᱾ ᱦᱚᱸ, ᱢᱟᱨᱟᱝ ᱫᱟᱫᱟ᱾ ᱮ, ᱥᱚᱸᱰᱟ ᱵᱚᱠᱚᱧ᱾ ᱢᱟᱨᱟᱝ ᱫᱟᱫᱟ᱾ ᱥᱚᱸᱰᱟ ᱵᱚᱠᱚᱧ᱾ ᱦᱚᱸ, ᱢᱟᱨᱟᱝ ᱫᱟᱫᱟ᱾ ᱠᱟᱹᱴᱤᱡ ᱪᱟᱞᱟᱝ ᱱᱟᱣᱟ ᱵᱟᱹᱦᱩᱣᱟᱜ ᱢᱮᱫ ᱦᱚᱸ ᱠᱟᱹᱴᱤᱡ ᱧᱮᱞ ᱧᱚᱜ ᱠᱮᱭᱟ ᱦᱩᱱᱟᱹᱝ᱾ ᱵᱟᱝᱟ, ᱢᱟᱨᱟᱝ ᱫᱟᱫᱟ, ᱟᱹᱵᱤᱱ ᱢᱟ ᱦᱚᱧᱦᱟᱨ ᱵᱤᱱ ᱦᱩᱭᱩᱜᱼᱟ ᱦᱤᱥᱟᱹᱵ ᱛᱮᱢᱟ᱾ ᱟᱨ ᱵᱟᱹᱦᱩ ᱢᱟ ᱱᱟᱣᱟ ᱡᱩᱨᱤ ᱡᱩᱛᱟᱹ ᱡᱮ ᱴᱩᱴᱨᱤ ᱟᱠᱟᱱᱟ᱾ ᱱᱩᱭ ᱫᱚ ᱴᱩᱴᱨᱤ ᱚᱴᱟᱜ ᱠᱟᱛᱮ ᱪᱮᱫ ᱞᱮᱠᱟ ᱨᱮᱵᱤᱱ ᱧᱮᱞᱮᱭᱟ ᱢᱟᱥᱮ? ᱦᱮᱸ, ᱵᱟᱝ ᱜᱟᱱᱚᱜᱼᱟ᱾ ᱱᱩᱭ ᱢᱟ ᱠᱤᱢᱤᱱ ᱢᱟ ᱦᱩᱭᱩᱜ ᱫᱚᱭ᱾ ᱚᱱᱟ ᱦᱚᱸ ᱥᱟᱹᱨᱤ ᱠᱟᱛᱷᱟ ᱠᱟᱱ ᱜᱮᱭᱟ᱾ ᱦᱚᱸ᱾ ᱥᱚᱱᱚ᱾ ᱦᱚᱸ, ᱢᱟᱨᱟᱝ ᱫᱟᱫᱟ᱾ ᱵᱚᱠᱚᱧ ᱥᱚᱱᱚ᱾ ᱦᱚᱸ, ᱢᱟᱨᱟᱝ ᱫᱟᱫᱟ᱾ ᱭᱟ, ᱤᱧᱤᱡ ᱦᱚᱯᱚᱱ ᱮᱨᱟ ᱥᱚᱱᱟ ᱢᱟ ᱚᱠᱟ ᱥᱮᱱ ᱪᱚ ᱪᱟᱞᱟᱣᱮᱱᱟ᱾ ᱚᱠᱟ ᱥᱮᱫ ᱪᱟᱞᱟᱣᱮᱱᱟ? ᱱᱩᱱᱟᱹᱜ ᱢᱟᱨᱟᱝ ᱚᱲᱟᱜ ᱫᱩᱣᱟᱹᱨ᱾ ᱦᱚᱸ᱾ ᱟᱹᱰᱤ ᱮᱠᱞᱟ ᱮᱠᱞᱟ ᱜᱮ ᱵᱩᱡᱷᱟᱹᱜ ᱠᱟᱱᱟ᱾ ᱦᱚᱸ, ᱵᱩᱡᱷᱟᱹᱜ, ᱵᱩᱡᱷᱟᱹᱜ᱾ ᱟᱫᱚ, ᱭᱟ, ᱛᱚᱨᱚ ᱚᱵᱥᱚᱨ ᱠᱚᱵᱤᱱ ᱧᱟᱢ ᱞᱮᱠᱷᱟᱱ, ᱦᱚᱸ᱾ ᱤᱧᱟᱹᱜ ᱚᱲᱟᱜ ᱨᱮ ᱥᱮᱱ ᱠᱟᱛᱮ ᱵᱤᱱ ᱛᱟᱦᱮᱸ ᱫᱟᱲᱮᱭᱟᱜᱼᱟ᱾ ᱱᱤᱦᱟᱹᱛ ᱜᱮ, ᱱᱤᱦᱟᱹᱛ ᱜᱮ, ᱥᱚᱱᱟ ᱟᱹᱣᱨᱤ ᱦᱤᱡᱩᱜ ᱵᱷᱳᱨ ᱫᱚ ᱦᱟᱸᱜ ᱞᱤᱧ ᱪᱟᱞᱟᱣ ᱠᱟᱛᱮ ᱞᱤᱧ ᱛᱟᱦᱮᱱ ᱜᱮᱭᱟ᱾ ᱢᱟ, ᱤᱧ ᱫᱚ, ᱤᱧ ᱥᱚᱱᱟ ᱚᱠᱟ ᱥᱮᱱᱤᱧ ᱪᱟᱞᱟᱣᱮᱱᱤᱧ ᱯᱟᱱᱛᱮ ᱞᱮᱜᱮ᱾ ᱦᱚᱸ, ᱦᱚᱸ, ᱫᱩ᱾ ᱥᱚᱱᱟ! ᱯᱟᱱᱛᱮ ᱨᱮ ᱢᱮᱱᱟᱭᱟ᱾ ᱮ ᱵᱤᱴᱤ ᱥᱚᱱᱟ! ᱥᱚᱱᱟ ᱭᱳ! ᱦᱟᱱᱮ, ᱦᱟᱱᱮ ᱢᱮᱱᱟᱭᱟ, ᱫᱚᱦᱚ ᱪᱟᱞᱟᱜ ᱢᱮ᱾ ᱮ ᱵᱤᱴᱤ ᱥᱚᱱᱟ! ᱟᱡᱟᱨ ᱨᱮ ᱪᱟᱞᱟᱣ ᱠᱟᱱᱟ᱾ ᱚᱠᱟ ᱥᱮᱱᱮᱢ ᱪᱟᱞᱟᱣᱮᱱᱟ ᱭᱳ? ᱫᱮᱞᱟ ᱨᱩᱣᱟᱹᱲ ᱦᱤᱡᱩᱜ ᱛᱤᱧ ᱢᱮ᱾ ᱦᱚᱸ, ᱫᱩ, ᱢᱮᱱᱟᱭ ᱜᱮᱭᱟ ᱛᱟᱦᱮᱸ᱾ ᱮᱱᱟ ᱚᱴᱟ ᱠᱚ᱾ ᱱᱩᱱᱤ ᱠᱚᱴᱠᱚ ᱦᱟᱲᱟᱢ ᱦᱚᱯᱚᱱ ᱮᱨᱟ ᱯᱟᱸᱡᱟᱭ ᱪᱟᱞᱟᱣ ᱠᱟᱱᱟ᱾ ᱦᱚᱯᱚᱱ ᱮᱨᱟ ᱢᱟ ᱱᱩᱭ ᱱᱚᱰᱮ ᱤᱧ ᱥᱩᱨ ᱨᱮ ᱢᱮᱱᱟᱭᱟ, ᱛᱤᱸᱜᱩ ᱨᱮ, ᱛᱤᱸᱜᱩ ᱨᱮ᱾ ᱮᱱᱟ, ᱟᱢ ᱵᱟᱵᱟ ᱢᱟ ᱦᱟᱱᱛᱮ ᱪᱟᱞᱟᱣ ᱮᱱᱟ, ᱟᱢ ᱯᱟᱸᱡᱟ᱾ ᱟᱞᱟᱝ ᱱᱚᱣᱟ ᱵᱟᱲᱜᱮ ᱵᱷᱩᱜᱟᱹᱜ ᱨᱮ ᱛᱟᱵ ᱠᱟᱛᱮ ᱪᱚᱞᱚ ᱡᱟᱹᱱᱩᱢ ᱜᱷᱩᱴᱩ ᱥᱯᱳᱨᱴ ᱥᱮᱫ ᱞᱟᱝ ᱪᱟᱞᱟᱜᱼᱟ᱾ ᱪᱚᱞᱚ, ᱥᱟᱵ ᱟᱹᱜᱩ ᱪᱚᱞᱚ᱾ ᱥᱟᱲᱟ ᱵᱟᱨᱚ ᱵᱤᱜᱷᱟᱹ ᱵᱟᱥᱛᱩ ᱨᱮ ᱨᱟᱯᱟᱜ᱾ ᱤᱧᱟᱹᱜ ᱨᱩᱸᱰᱟᱹ ᱛᱮ ᱢᱟ ᱵᱟᱠᱚ ᱥᱟᱜᱟᱲ ᱢᱮᱭᱟ ᱵᱟ᱾ ᱮᱭᱟ! ᱥᱟᱲᱟ ᱤᱧᱟᱹᱜ ᱫᱟᱠᱟ ᱴᱩᱠᱩᱡ ᱪᱷᱩᱱᱛᱟᱹ ᱦᱚᱴᱚ ᱠᱟᱛᱮ, ᱤᱧᱤᱧ ᱜᱟᱹᱭᱟ ᱛᱚᱣᱟ ᱧᱩ ᱠᱟᱛᱮ, ᱢᱩᱪᱟᱹᱫ ᱨᱮ ᱜᱟᱹᱭ ᱦᱚᱸ ᱚᱱᱟ ᱵᱟᱝᱞᱟᱫᱮᱥ ᱮᱢ ᱯᱟᱨᱚᱢᱮ ᱠᱟᱱ ᱛᱟᱦᱮᱸ ᱵᱟ᱾ ᱦᱮᱸ? ᱮᱭᱟ! ᱟᱢ ᱵᱟᱝᱞᱟᱫᱮᱥ ᱮᱢ ᱯᱟᱨᱚᱢᱮ ᱠᱟᱱ ᱛᱟᱦᱮᱸ ᱵᱟ᱾ ᱞᱟᱹᱭᱟᱭ ᱢᱮ᱾ ᱵᱤᱴᱤ ᱥᱚᱱᱟ! ᱥᱚᱱᱟ! ᱪᱮᱫ ᱟᱢ ᱵᱟᱵᱟ ᱮᱲᱮ ᱦᱚᱴᱚ ᱠᱟᱛᱮ ᱟᱢ ᱫᱚ ᱱᱩᱱᱤ ᱵᱟᱨᱚ ᱵᱩᱞᱮ ᱥᱚᱸᱰᱚ ᱥᱟᱞᱟᱜ ᱮᱢ ᱵᱟᱜᱟᱣ ᱠᱟᱱᱟ᱾ ᱮ ᱵᱟᱵᱟ, ᱦᱮᱸ? ᱟᱫᱚ ᱪᱮᱫ ᱤᱧ ᱪᱤᱠᱟᱹ ᱠᱮᱭᱟ ᱢᱟᱥᱮ? ᱤᱧᱟᱹᱜ ᱵᱟᱯᱞᱟ ᱢᱟ ᱚᱠᱟ ᱨᱮᱦᱚᱸ ᱵᱟᱢ ᱴᱷᱤᱠ ᱫᱟᱲᱮᱭᱟᱜ ᱠᱟᱱᱟ᱾ ᱡᱷᱚᱛᱚ ᱠᱚ ᱞᱚᱦᱚᱢᱚᱜ ᱠᱟᱱ ᱛᱟᱢᱟ᱾ ᱟᱨ ᱩᱱᱠᱩ ᱠᱚᱲᱟ ᱦᱚᱸ ᱵᱟᱠᱚ ᱠᱩᱥᱤᱭᱟᱹᱧ ᱠᱟᱱᱟ᱾ ᱦᱮᱸ᱾ ᱚᱱᱟ ᱠᱷᱟᱹᱛᱤᱨ ᱜᱮ ᱱᱩᱭ ᱥᱚᱸᱰᱚ ᱫᱟᱫᱟ ᱫᱚᱧ ᱵᱟᱪᱷᱟᱣ ᱛᱩᱫ ᱯᱩᱨᱟᱹ ᱦᱤᱨᱳ, ᱦᱤᱨᱳ, ᱦᱤᱨᱳ᱾ ᱛᱟᱦᱞᱮ ᱥᱚᱸᱰᱚ ᱫᱟᱫᱟ ᱜᱮᱢ ᱵᱟᱪᱷᱟᱣ ᱛᱩᱫ ᱮᱱᱟ ᱵᱟᱝ? ᱪᱮᱫ? ᱦᱮᱸ᱾ ᱵᱚᱨᱚᱝ ᱩᱱᱤ ᱵᱤᱛᱤᱞ ᱜᱷᱩᱴᱩ ᱵᱚᱫᱟ ᱫᱟᱫᱟ ᱴᱷᱮᱱᱮᱢ ᱡᱟᱶᱟᱭ ᱞᱮᱱᱠᱷᱟᱱ ᱠᱩᱥᱤ ᱨᱟᱹᱥᱠᱟᱹᱧ ᱵᱩᱡᱷᱟᱹᱣ ᱠᱮᱭᱟ᱾ ᱦᱳᱭ, ᱚᱠᱟᱧ ᱢᱮᱱᱟ? ᱦᱮᱸ? ᱵᱟᱭ ᱠᱩᱥᱤᱭᱟᱛᱤᱧᱟ᱾ ᱵᱟᱭ ᱠᱩᱥᱤᱭᱟᱛᱤᱧᱟ᱾ ᱵᱟᱝᱟ᱾ ᱵᱚᱨᱚᱝ ᱩᱱᱠᱩ ᱡᱟᱛᱨᱟ ᱯᱟᱹᱴᱤ ᱠᱚᱲᱟ ᱛᱟᱞᱟ ᱨᱮᱢ ᱡᱟᱶᱟᱭ ᱞᱮᱱᱠᱷᱟᱱ ᱠᱩᱥᱤ ᱨᱟᱹᱥᱠᱟᱹᱧ ᱵᱩᱡᱷᱟᱹᱣ ᱠᱮᱭᱟ᱾ ᱵᱚᱫᱢᱟᱥ ᱜᱮᱭᱟ ᱠᱚ ᱡᱟᱛᱨᱟ ᱯᱟᱹᱴᱤ ᱠᱚᱲᱟ ᱫᱚ᱾ ᱪᱮᱫ ᱢᱩᱪᱟᱹᱫ ᱨᱮ ᱩᱱᱤ 3 ᱯᱷᱩᱴᱤᱭᱟᱹ ᱵᱟᱝᱜᱚᱨ ᱜᱟᱹᱪᱷᱤᱭᱟᱹ ᱪᱩᱱ ᱜᱩᱴᱲᱤ ᱠᱚᱲᱟ᱾ ᱟᱨ 6 ᱯᱷᱩᱴ ᱤᱧ ᱦᱩᱭᱩᱜᱼᱟ᱾ ᱦᱟᱭ, ᱦᱟᱭ, ᱦᱟᱭ᱾ ᱮ ᱛᱮᱭᱚ᱾ ᱦᱮᱸ ᱵᱟᱵᱟ᱾ ᱱᱩᱭ ᱵᱚᱨᱚ ᱜᱮ ᱛᱟᱦᱮᱱᱟ᱾ ᱱᱩᱭ ᱞᱟᱥᱴᱤᱝᱚᱜᱼᱟ ᱛᱚ᱾ ᱤᱧ ᱵᱷᱟᱹᱵᱤᱭᱟ ᱱᱩᱭ ᱟᱹᱵᱤᱱᱟᱜ ᱦᱚᱱᱤᱢᱩᱱ ᱢᱟᱲᱟᱝ ᱨᱮᱜᱮ ᱱᱩᱭ ᱥᱟᱲᱟ ᱴᱟᱜ ᱫᱚ ᱞᱚᱦᱚᱢ ᱞᱟᱹᱴᱤᱡᱚᱜᱼᱟ᱾ ᱦᱮᱸ! ᱩᱱᱟᱹᱜ ᱠᱚᱢᱡᱩᱨᱤ ᱫᱚ ᱟᱞᱚᱢ ᱵᱷᱟᱹᱵᱤᱧᱟ᱾ ᱠᱚᱢᱡᱩᱨᱤ ᱪᱮᱫ ᱜᱮᱭᱟ? ᱩᱱᱟᱹᱜ ᱠᱚᱢᱡᱩᱨᱤ ᱫᱚ ᱟᱞᱚᱢ ᱵᱷᱟᱹᱵᱤᱧᱟ᱾ ᱪᱮᱫ ᱠᱚᱢᱡᱩᱨᱤ ᱫᱚ? ᱠᱩᱲᱤ ᱠᱚᱲᱟ ᱤᱧᱟᱹᱜ ᱫᱚ ᱯᱮ ᱜᱚᱴᱟᱝ ᱨᱮᱠᱚᱨᱰ ᱢᱮᱱᱟᱜᱼᱟ᱾ ᱪᱮᱫ ᱮᱢ ᱞᱟᱹᱭ ᱠᱮᱭᱟ? ᱯᱮᱭᱟ ᱨᱮᱠᱚᱨᱰ ᱢᱮᱱᱟᱜ ᱛᱤᱧᱟ᱾ ᱯᱮᱭᱟ ᱨᱮᱠᱚᱨᱰ? ᱦᱚᱸ᱾ ᱟᱫᱚ ᱤᱧᱟᱹᱜ ᱫᱚ ᱠᱚᱢ ᱜᱮᱢ ᱵᱷᱟᱹᱵᱤᱭᱟ? ᱤᱧᱟᱹᱜ ᱦᱚᱸ ᱯᱮᱭᱟ ᱨᱮᱠᱚᱨᱰ ᱢᱮᱱᱟᱜ ᱛᱤᱧᱟ ᱭᱟ᱾ ᱟᱢᱟᱜ ᱨᱮᱠᱚᱨᱰ ᱫᱚᱧ ᱵᱟᱰᱟᱭ ᱜᱮᱭᱟ᱾ ᱵᱟᱰᱟᱭ ᱜᱮᱭᱟᱢ? ᱦᱚᱸ᱾ ᱪᱮᱫ ᱭᱟᱢ ᱵᱟᱰᱟᱭ ᱢᱮ ᱞᱟᱹᱭ ᱢᱮ? ᱟᱢᱟᱜ ᱨᱮᱠᱚᱨᱰ ᱫᱚᱧ ᱵᱟᱰᱟᱭ ᱜᱮᱭᱟ᱾ ᱪᱮᱫ ᱨᱮᱠᱚᱨᱰ ᱮᱢ ᱵᱟᱰᱟᱭ ᱞᱟᱹᱭ ᱢᱮ? ᱟᱢ ᱫᱚ ᱡᱷᱟᱲᱠᱷᱚᱸᱰ ᱵᱮᱝᱜᱚᱞ ᱨᱮᱠᱚ ᱢᱮᱛᱟᱢᱟ ᱠᱟᱱᱴᱟ ᱦᱟᱲᱟᱢ᱾ ᱟᱨ ᱚᱱᱟ ᱢᱚᱭᱩᱨᱵᱷᱚᱸᱡᱽ ᱩᱲᱤᱥᱥᱟ ᱥᱮᱫ ᱛᱮ ᱡᱟᱦᱟᱸ ᱢᱮᱱᱟᱜᱼᱟ, ᱚᱱᱟ ᱱᱟᱥᱮ ᱵᱤᱦᱟᱨ ᱦᱚᱸ ᱢᱮᱥᱟ ᱜᱚᱫᱚᱜᱼᱟ᱾ ᱚᱸᱰᱮ ᱫᱚᱠᱚ ᱢᱮᱛᱟᱢᱟ ᱵᱷᱟᱭᱯᱳ ᱢᱟᱨᱟᱝᱵᱟ᱾ ᱟᱨ ᱚᱱᱟ ᱫᱚ ᱦᱟᱸᱜ ᱠᱷᱟᱴᱚ ᱤᱧ ᱞᱟᱹᱭ ᱠᱮᱫ ᱛᱟᱢᱟ᱾ ᱦᱚᱸ᱾ ᱡᱷᱟᱹᱞᱟᱹ ᱤᱧ ᱞᱟᱹᱭᱟ᱾ ᱞᱟᱹᱭ ᱢᱮ᱾ ᱡᱷᱟᱹᱞᱟᱹ ᱤᱧ ᱞᱟᱹᱭᱟ᱾ ᱞᱟᱹᱭ ᱢᱮ᱾ ᱵᱟᱝᱟ, ᱵᱟᱝᱟ, ᱵᱟᱝᱟ᱾ ᱵᱟᱹᱧ ᱞᱟᱹᱭᱟ᱾ ᱦᱚᱯᱚᱱ ᱮᱨᱟᱢ ᱟᱸᱡᱚᱢ ᱞᱮᱠᱷᱟᱱ ᱯᱩᱨᱟᱹ ᱚᱸᱰᱮ ᱟᱱᱯᱷᱤᱴ ᱩᱛᱟᱹᱨᱚᱜᱼᱟᱭ᱾ ᱦᱮᱸ? ᱟᱢᱟᱜ ᱫᱚ ᱡᱷᱟᱹᱞ ᱨᱮᱠᱚᱨᱰ ᱦᱚᱸ ᱢᱮᱱᱟᱜ ᱜᱮᱭᱟ᱾ ᱪᱮᱫ ᱞᱟᱹᱭ ᱢᱮ? ᱦᱟᱱᱟ ᱨᱮᱠᱚᱨᱰ᱾ ᱦᱟᱱᱟ, ᱪᱮᱫ ᱦᱟᱱᱟ ᱨᱮᱠᱚᱨᱰ ᱭᱟ? ᱵᱟᱵᱟ, ᱪᱮᱫ ᱦᱟᱱᱟ ᱨᱮᱠᱚᱨᱰ? ᱞᱟᱹᱭ ᱥᱮ ᱪᱮᱫ ᱞᱮᱠᱟ? ᱵᱟᱝᱟ, ᱵᱟᱝᱟ, ᱵᱟᱝᱟ᱾ ᱚᱱᱟ ᱦᱟᱱᱟ ᱨᱮᱠᱚᱨᱰ ᱫᱚ ᱵᱟᱹᱧ ᱞᱟᱹᱭ ᱛᱟᱢᱟ᱾ ᱵᱟᱢ ᱞᱟᱹᱭᱟ? ᱦᱚᱯᱚᱱ ᱮᱨᱟᱢ ᱥᱟᱢᱟᱝ ᱨᱮ ᱞᱟᱹᱭ ᱵᱟᱝ ᱜᱟᱱᱚᱜᱼᱟ᱾ ᱦᱮᱸ᱾ ᱵᱟᱠᱷᱟᱱ ᱟᱱᱯᱷᱤᱴ ᱩᱛᱟᱹᱨᱚᱜᱼᱟ᱾ ᱞᱟᱹᱭ ᱠᱟᱱ ᱫᱚ ᱟᱢ᱾ ᱦᱮᱸ, ᱤᱧᱟᱹᱜ ᱯᱮ ᱜᱚᱴᱟᱝ ᱨᱮᱠᱚᱨᱰ ᱮᱢ ᱵᱟᱲᱟᱭᱟ? ᱯᱮ ᱜᱚᱴᱟᱝ? ᱦᱮᱸ᱾ ᱪᱮᱫ ᱨᱮᱠᱚᱨᱰ? ᱠᱷᱟᱴᱚ ᱥᱮ ᱤᱧᱟᱹᱜ ᱢᱤᱫᱴᱮᱱ ᱨᱮᱠᱚᱨᱰ ᱤᱧ ᱞᱟᱹᱭᱟᱢ ᱠᱟᱱᱟ᱾ ᱱᱩᱠᱩ ᱡᱷᱟᱹᱱᱩᱢ ᱜᱩᱰᱩ ᱠᱚᱲᱟ, ᱦᱮᱸ᱾ ᱤᱧ ᱫᱚ ᱜᱷᱚᱲᱟ ᱨᱮ ᱯᱷᱩᱴᱵᱚᱞ ᱠᱷᱮᱞ ᱠᱚ ᱟᱹᱜᱩ ᱞᱤᱫᱤᱧᱟ᱾ ᱥᱟᱱᱟᱢ, ᱦᱮᱸ᱾ ᱜᱷᱚᱲᱟ ᱨᱮᱠᱚ ᱟᱹᱜᱩ ᱞᱤᱫᱤᱧᱟ᱾ ᱭᱟ, ᱡᱟᱹᱱᱩᱢ ᱜᱩᱰᱩ ᱠᱚᱲᱟ, ᱟᱢ ᱵᱷᱚᱰᱟ ᱞᱮᱠᱟ ᱟᱹᱜᱩ ᱞᱮᱫ ᱢᱮᱭᱟ᱾ ᱦᱳᱭ᱾ ᱭᱟ, ᱪᱮᱫ ᱧᱮᱞ ᱠᱟᱛᱮ ᱠᱚ ᱟᱹᱜᱩ ᱠᱮᱫ ᱢᱮᱭᱟ ᱟᱢ ᱫᱚ? ᱟᱢᱟᱜ ᱵᱟᱝ ᱫᱚ ᱦᱟᱹᱭᱴ ᱧᱮᱞ ᱠᱟᱛᱮ ᱥᱮ ᱟᱢᱟᱜ ᱤᱭᱟᱹ? ᱚᱱᱟ ᱡᱷᱟᱹᱞ ᱨᱮᱠᱚᱨᱰ ᱠᱷᱟᱹᱛᱤᱨ ᱛᱮᱠᱚ ᱟᱹᱜᱩ ᱠᱤᱫᱤᱧᱟ᱾ ᱡᱷᱟᱹᱞ ᱨᱮᱠᱚᱨᱰ᱾ ᱩᱱᱤ ᱠᱤᱥᱟᱱ ᱟᱨ ᱴᱷᱟᱹᱠᱩᱨ ᱠᱤᱱ ᱤᱧ ᱫᱚᱠᱤᱱ ᱡᱳᱜᱟᱡᱳᱜᱽ ᱠᱤᱫᱤᱧᱟ, ᱵᱩᱡᱷᱟᱹᱣ᱾ ᱠᱤᱥᱟᱱ ᱟᱨ ᱴᱷᱟᱹᱠᱩᱨ ᱤᱧ ᱠᱤᱱ ᱡᱳᱜᱟᱡᱳᱜᱽ ᱠᱤᱫᱤᱧᱟ, ᱪᱟᱞᱟᱣ ᱮᱱᱟᱞᱮ ᱦᱟᱱᱟ ᱥᱟᱨᱡᱚᱢᱰᱤᱦᱤ ᱥᱟᱹᱫᱷᱩ ᱢᱟᱹᱨᱰᱤ ᱛᱟᱠᱚ ᱴᱚᱞᱟ᱾ ᱦᱳᱭ᱾ ᱪᱟᱞᱟᱣ ᱮᱱᱟᱞᱮ᱾ ᱟᱫᱚ ᱯᱩᱨᱟᱹ ᱴᱷᱤᱠ 2ᱴᱟ ᱥᱚᱢᱚᱭ ᱟᱞᱮᱭᱟᱜ ᱯᱟᱲᱟᱣᱮᱱ ᱛᱟᱞᱮᱭᱟ᱾ ᱯᱟᱲᱟᱣᱮᱱᱟ᱾ ᱟᱫᱚ ᱴᱷᱤᱠ ᱩᱱᱠᱩ ᱥᱟᱹᱫᱷᱩ ᱢᱟᱹᱨᱰᱤ ᱛᱟᱠᱚ ᱫᱚ ᱪᱤᱞᱤ ᱠᱚ ᱱᱟᱭᱡᱮᱨᱤᱭᱟᱱ ᱠᱚᱠᱚ ᱟᱹᱜᱩ ᱟᱠᱟᱫ ᱠᱚᱣᱟ, ᱵᱩᱡᱷᱟᱹᱣ᱾ ᱟᱹᱜᱩ ᱟᱠᱟᱫ ᱠᱚᱣᱟ ᱠᱚ᱾ ᱟᱫᱚ ᱨᱩᱯᱠᱟᱹ ᱠᱩᱴᱤ ᱠᱚᱲᱟ ᱠᱚ ᱮᱱᱮᱡ ᱠᱟᱱᱟ ᱦᱟᱸᱜ, ᱜᱩᱞ ᱜᱚᱫ ᱞᱮᱭᱟ ᱠᱚ ᱢᱮᱱᱛᱮ ᱠᱚ ᱢᱚᱱᱮ ᱟᱠᱟᱫᱼᱟ᱾ ᱤᱧ ᱯᱟᱦᱴᱟ ᱴᱷᱟᱹᱠᱩᱨᱮ ᱵᱷᱮᱡᱟ ᱠᱮᱜᱼᱟ ᱵᱚᱞ᱾ ᱤᱧ 5000, ᱠᱤᱥᱟᱱ, ᱠᱤᱥᱟᱱ᱾ ᱟᱥᱛᱮ ᱫᱷᱟᱨᱟ ᱛᱮ᱾ ᱠᱤᱥᱟᱱ ᱫᱩᱥᱨᱟᱹᱧ ᱯᱟᱦᱴᱟ ᱮᱢ ᱠᱮᱜᱼᱟ᱾ ᱟᱫᱚ ᱡᱩᱴᱤ ᱮᱢᱟᱫᱟᱹᱧ ᱢᱟᱱᱮ, ᱢᱤᱫᱴᱟᱝ ᱰᱮᱞᱤᱵᱷᱟᱨᱤ ᱠᱩᱲᱤᱭᱟᱜ ᱞᱟᱡ ᱨᱮ ᱵᱟᱡᱟᱣ ᱮᱱᱟ᱾ ᱚᱸᱰᱮ ᱜᱮ ᱜᱤᱫᱽᱨᱟᱹᱭ ᱡᱟᱱᱟᱢ ᱩᱛᱟᱹᱨ ᱠᱮᱫᱮᱭᱟ᱾ ᱤᱱᱟᱹ ᱯᱚᱨᱮ ᱡᱮᱛᱮ ᱵᱮᱲᱟ ᱚᱱᱟ ᱨᱮᱠᱚᱨᱰ ᱠᱚ ᱧᱟᱢ ᱠᱮᱫᱟ, ᱟᱨ ᱫᱩᱥᱨᱟ ᱟᱨ ᱠᱚ ᱨᱮᱠᱚᱨᱰ, ᱩᱱᱠᱩ ᱡᱟᱹᱱᱩᱢ ᱜᱷᱩᱴᱩ ᱠᱚᱲᱟ ᱟᱨ ᱠᱚ ᱠᱚᱞ ᱠᱮᱫᱤᱧᱟ᱾ ᱟᱢᱟᱜ ᱠᱷᱟᱥ ᱡᱟᱹᱱᱩᱢ ᱜᱷᱩᱴᱩ ᱠᱚᱲᱟ ᱠᱚ ᱠᱚᱞ ᱮᱫ ᱢᱮᱭᱟ᱾ ᱫᱩᱥᱨᱟ ᱯᱟᱲᱟᱣᱮᱱ ᱛᱟᱞᱮ ᱦᱟᱱᱟ ᱡᱟᱹᱨᱤ ᱴᱟᱺᱰᱤ ᱨᱮ᱾ ᱡᱟᱹᱨᱤ ᱴᱟᱺᱰᱤ ᱨᱮ ᱯᱟᱲᱟᱣᱮᱱ ᱛᱟᱞᱮᱭᱟ᱾ ᱚᱸᱰᱮ ᱦᱚᱸ ᱩᱱᱠᱩ ᱟᱵᱚ ᱵᱮᱝᱜᱚᱞ ᱨᱮᱱ ᱠᱚᱲᱟ ᱥᱟᱞᱟᱜ ᱯᱟᱲᱟᱣᱮᱱ ᱛᱟᱞᱮᱭᱟ᱾ ᱦᱚᱸ᱾ ᱩᱱᱠᱩ ᱢᱟ ᱡᱷᱚᱛᱚ ᱜᱮ ᱩᱱᱠᱩ ᱠᱷᱟᱨᱟ ᱵᱚᱦᱚᱜ ᱜᱮᱠᱚ ᱟᱹᱜᱩ ᱠᱚᱫᱚ᱾ ᱱᱚᱝᱠᱟ᱾ ᱱᱚᱝᱠᱟ᱾ ᱠᱤᱥᱟᱱ ᱱᱚᱝᱠᱟᱭ ᱟᱹᱛᱠᱤᱨ ᱟᱹᱜᱩ ᱟᱹᱫᱤᱧᱟ᱾ ᱩᱵ ᱛᱮᱠᱚ ᱡᱷᱟᱰᱟ ᱢᱮᱱᱟᱜ ᱜᱤᱫᱽᱨᱟᱹ ᱠᱟᱫᱮᱭᱟ ᱠᱚ, ᱢᱮᱱ, ᱤᱧ ᱠᱟᱱ ᱦᱤᱱᱟᱹᱧᱟ᱾ ᱟᱹᱞᱤᱧ ᱩᱱᱟᱹᱜ ᱠᱚᱲᱟ ᱠᱮᱲᱚ ᱠᱚᱲᱟ ᱠᱚ ᱢᱮᱱᱟᱜ ᱜᱮᱭᱟ᱾ ᱤᱧ ᱟᱹᱞᱤᱧ ᱜᱮ ᱠᱚᱲᱟ ᱠᱟᱹᱱᱟᱹᱧ᱾ ᱜᱤᱫᱽᱨᱟᱹ ᱠᱟᱫᱮᱭᱟ ᱠᱚ, ᱛᱟᱦᱞᱮ ᱵᱟ, ᱮᱢᱟᱢ ᱠᱟᱹᱱᱟᱹᱧ ᱦᱟᱸᱜ᱾ ᱛᱟᱨᱯᱚᱨᱮ ᱢᱮᱛᱟᱭ ᱠᱟᱹᱱᱟᱹᱧ, ᱚᱱᱛᱮ ᱴᱷᱟᱹᱠᱩᱨᱤᱧ ᱤᱥᱟᱨᱟ ᱧᱚᱜ ᱟᱫᱮᱭᱟ, "ᱮᱭ, ᱥᱟᱢᱵᱲᱟᱣ ᱛᱟᱦᱮᱱ ᱢᱮ ᱪᱮ?" ᱟᱫᱚ ᱥᱤᱫᱷᱟᱹ ᱜᱩᱞᱠᱤ ᱵᱟᱴᱟ ᱵᱟᱨᱭᱟ ᱠᱟᱛᱮ ᱪᱟᱞᱟᱣ ᱮᱱᱟ᱾ ᱦᱮᱸ? ᱢᱤᱫᱴᱮᱱ ᱤᱧ ᱛᱷᱤᱭᱟᱹ ᱞᱮᱫᱟ, ᱵᱟᱨᱭᱟ ᱠᱟᱛᱮ ᱪᱟᱞᱟᱣ ᱮᱱᱟ᱾ ᱢᱤᱫᱴᱮᱱ ᱛᱷᱤᱭᱟᱹ ᱞᱮᱫᱟ, ᱵᱟᱨᱭᱟ ᱠᱟᱛᱮ ᱪᱟᱞᱟᱣ ᱦᱚᱸ, ᱪᱟᱞᱟᱣ ᱮᱱᱟ᱾ ᱢᱤᱫᱴᱮᱱ ᱜᱩᱞ ᱩᱛᱟᱹᱨ ᱮᱱᱟ, ᱢᱤᱫᱴᱮᱱ ᱫᱚ ᱜᱩᱞᱠᱤ ᱦᱟᱹᱲᱩᱵ ᱠᱮᱜᱼᱟᱭ᱾ ᱱᱚᱣᱟ ᱫᱚ ᱛᱤᱧ ᱠᱷᱟᱴᱚ ᱠᱷᱟᱴᱚ ᱨᱮᱠᱚᱨᱰ᱾ ᱚ ᱦᱚᱸ᱾ ᱠᱷᱟᱴᱚ ᱠᱷᱟᱴᱚ ᱨᱮᱠᱚᱨᱰ᱾ ᱱᱚᱣᱟ ᱫᱚ ᱵᱟᱨᱭᱟ ᱠᱷᱟᱴᱚ ᱨᱮᱠᱚᱨᱰ᱾ ᱦᱚᱸ᱾ ᱟᱫᱚ ᱤᱱᱟᱹ ᱯᱚᱨᱮ ᱟᱨ ᱫᱩᱥᱨᱟᱹ ᱫᱚ ᱴᱷᱤᱠ ᱡᱟᱹᱱᱩᱢ ᱜᱷᱩᱴᱩ ᱚᱱᱟ ᱥᱠᱩᱞ ᱯᱩᱲᱤᱭᱟᱹ ᱨᱮ ᱯᱟᱲᱟᱣᱮᱱ ᱛᱟᱞᱮᱭᱟ᱾ ᱚ ᱦᱚᱸ᱾ ᱟᱫᱚ ᱯᱟᱲᱟᱣᱮᱱᱟ ᱡᱮᱛᱮ ᱵᱮᱲᱮ ᱩᱱᱠᱩ ᱫᱚ ᱯᱟᱲᱟᱣᱮᱱ ᱛᱟᱞᱮᱭᱟ ᱩᱱ ᱡᱚᱦᱚᱜ ᱫᱚ ᱱᱚᱣᱟ ᱡᱷᱟᱲᱠᱷᱚᱸᱰ ᱨᱮᱱ ᱠᱚᱲᱟ ᱥᱟᱞᱟᱜ᱾ ᱟᱪᱪᱷᱟ, ᱟᱪᱪᱷᱟ᱾ ᱟᱫᱚ ᱤᱧ ᱜᱮᱠᱚ, ᱤᱧ ᱟᱫᱚ ᱡᱚᱛᱚ ᱠᱚ ᱤᱧ ᱪᱮᱛᱟᱱ ᱨᱮᱜᱮ ᱠᱚ ᱱᱤᱨᱵᱷᱚᱨ ᱠᱮᱫ, ᱵᱩᱞ ᱵᱟᱞᱮ ᱠᱚ᱾ ᱦᱮᱸ, ᱡᱮᱛᱮ ᱵᱮᱲᱮ ᱠᱚ ᱛᱷᱤᱭᱟᱹ ᱫᱤᱧᱟ ᱱᱚᱝᱠᱟ᱾ ᱤᱧ ᱦᱚᱸᱧ ᱥᱩᱴᱤᱝ ᱠᱮᱜᱼᱟ᱾ ᱪᱟᱞᱟᱣᱮᱱᱟ, ᱪᱟᱞᱟᱣᱮᱱᱟ, ᱪᱟᱞᱟᱣᱮᱱᱟ᱾ ᱚᱱᱟ ᱵᱚᱞ ᱫᱚ ᱯᱮ ᱢᱟᱦᱟ ᱯᱚᱨᱮ ᱧᱩᱨ ᱟᱠᱟᱱᱟ᱾ ᱯᱮ ᱢᱟᱦᱟ ᱯᱚᱨᱮ? ᱦᱮᱸ᱾ ᱦᱳᱭ, ᱦᱳᱭ, ᱦᱳᱭ᱾ ᱩᱱᱤ ᱫᱮᱵᱮᱱ ᱦᱟᱸᱥᱫᱟ ᱤᱭᱩᱴᱩᱵᱽ ᱨᱮ ᱱᱚᱣᱟ ᱫᱚᱭ ᱟᱲᱟᱜ ᱞᱮᱫ ᱛᱟᱦᱮᱸ, ᱧᱮᱞ ᱞᱮᱫ᱾ ᱦᱚᱸ᱾ ᱟᱪᱪᱷᱟ, ᱩᱱᱤ ᱦᱚᱲ ᱫᱚ ᱛᱚᱵᱮ ᱟᱢ ᱠᱟᱱᱟᱢ ᱵᱟᱝ? ᱤᱧ ᱱᱤᱡᱮ᱾ ᱯᱩᱨᱟᱹ ᱥᱟᱵᱫᱷᱟᱱ ᱛᱤᱸᱜᱩᱱ ᱢᱮ᱾ ᱚᱱᱟ ᱡᱷᱟᱹᱞᱟᱜ ᱤᱧ ᱡᱚᱦᱟᱨᱟᱜ ᱠᱟᱱ ᱛᱟᱢᱟ᱾ ᱦᱚᱸ, ᱡᱷᱟᱹᱞᱟᱜ ᱨᱮᱠᱚᱨᱰ ᱠᱷᱟᱹᱛᱤᱨ ᱦᱚᱯᱚᱱ ᱮᱨᱟᱢ ᱫᱚ ᱚᱱᱟ ᱡᱷᱟᱹᱞ ᱨᱮᱠᱚᱨᱰ ᱤᱧ ᱡᱚᱦᱟᱨᱟᱜ ᱠᱟᱱ ᱛᱟᱢᱟ᱾ ᱡᱷᱟᱹᱞᱟᱜ ᱨᱮᱠᱚᱨᱰ ᱠᱷᱟᱹᱛᱤᱨ ᱦᱚᱯᱚᱱ ᱮᱨᱟᱢ ᱯᱚᱴᱟᱣ ᱟᱠᱟᱱᱟᱹᱧ᱾ ᱟᱪᱪᱷᱟ, ᱟᱪᱪᱷᱟ, ᱮᱭ ᱥᱚᱱᱰᱚ ᱵᱟᱹᱵᱩ᱾ ᱦᱚᱸ᱾ ᱱᱤᱛᱚᱜ ᱛᱩᱫ ᱠᱟᱛᱮ ᱡᱟᱸᱜᱟ ᱫᱷᱩᱲᱤ ᱠᱟᱹᱴᱤᱡ ᱤᱢᱟᱹᱧ ᱢᱮᱥᱮ᱾ ᱰᱩᱢᱵᱩᱨᱟ ᱠᱟᱛᱮ ᱠᱟᱹᱴᱤᱡ ᱤᱧ ᱟᱠᱟ ᱡᱚᱝᱟᱜᱼᱟ᱾ ᱯᱟᱞᱮ ᱟᱢ ᱞᱮᱠᱟ, ᱟᱢ ᱜᱮᱥᱮ ᱯᱮ ᱢᱟᱦᱟ, ᱯᱟᱞᱮ ᱤᱧ ᱫᱚ ᱯᱩᱱ ᱢᱟᱦᱟ ᱯᱚᱨᱮᱧ ᱧᱩᱨ ᱦᱚᱪᱚᱭᱟ᱾ ᱵᱟᱝᱟ, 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 ᱵᱟᱝᱟ᱾ ᱦᱮᱸ? ᱟᱹᱵᱤᱱ ᱫᱚ ᱢᱟᱨᱟᱝ ᱦᱚᱲ ᱥᱚᱢᱟᱱ᱾ ᱢᱟᱨᱟᱝ ᱦᱚᱲ ᱠᱚᱫᱚ ᱦᱩᱰᱤᱧ ᱦᱚᱲ ᱠᱷᱟᱱ ᱫᱚ ᱵᱟᱠᱚ ᱠᱷᱚᱡᱟ, ᱢᱟᱱᱮ ᱵᱟᱠᱚ ᱮᱢᱚᱜᱼᱟ᱾ ᱟᱫᱚᱧ ᱢᱮᱱᱮᱜᱼᱟ, ᱟᱨ ᱥᱚᱸᱰᱚ, ᱥᱚᱸᱰᱚ ᱵᱟᱝ ᱢᱮᱱ ᱠᱟᱛᱮ ᱰᱟᱭᱨᱮᱠᱴ ᱥᱚᱸᱰᱚ ᱡᱟᱶᱟᱭ ᱜᱮ ᱢᱮᱱ ᱩᱛᱟᱹᱨᱟᱹᱧ ᱵᱤᱱ᱾ ᱵᱤᱴᱤ! ᱵᱟᱵᱟ! ᱱᱩᱭ ᱵᱟᱪᱪᱟ ᱦᱚᱲ ᱪᱟᱞᱟᱣ ᱯᱟᱸᱡᱟ ᱵᱟᱲᱟᱭᱟ᱾ ᱵᱟᱪᱪᱟ ᱦᱚᱲ? ᱦᱮᱸ? ᱧᱮᱞ ᱯᱚᱨᱚᱠ ᱠᱟᱛᱮᱢ ᱡᱟᱶᱟᱭᱚᱜ ᱠᱟᱱᱟ ᱥᱮ? ᱰᱟᱴᱟ ᱧᱮᱞ ᱛᱟᱭ ᱢᱮ᱾ ᱦᱮᱸ? ᱰᱟᱴᱟ ᱧᱮᱞ ᱛᱟᱭ ᱢᱮ᱾ ᱪᱮᱫ ᱠᱷᱟᱹᱛᱤᱨ ᱠᱷᱮᱪᱚ ᱠᱟᱱᱟ ᱢᱟ ᱤᱧ ᱥᱟᱢᱟᱝ ᱨᱮ ᱞᱟᱹᱭᱟ᱾ ᱥᱮᱬᱟ ᱥᱮᱬᱟ ᱡᱤᱞ ᱠᱩᱴᱤᱧ ᱯᱚᱦᱟᱜ ᱞᱮᱫ ᱠᱷᱟᱹᱛᱤᱨ᱾ ᱡᱤᱞ ᱠᱩᱴᱤᱧ ᱯᱚᱦᱟᱜ ᱞᱮᱫᱟ? ᱥᱚᱲᱟ ᱚᱠᱟ ᱨᱮᱠᱚ ᱯᱚᱦᱟᱣ ᱦᱚᱪᱚ ᱟᱠᱟᱫ ᱛᱟᱢᱟ? ᱚᱠᱚᱭ ᱯᱚᱦᱟᱣ? 12 ᱠᱤᱞᱳ ᱥᱚᱱᱟ ᱡᱟᱭᱜᱟ ᱠᱮᱴᱮᱡ ᱮᱱ ᱞᱟᱛᱟᱨ ᱥᱮᱭᱟ᱾ ᱪᱟᱞᱟ, ᱪᱟᱞᱟ᱾ ᱦᱮᱸ? ᱩᱱᱤ ᱥᱩᱱᱤ ᱡᱟᱶᱟᱭ ᱞᱟᱹᱜᱤᱫ ᱵᱟ? ᱮ ᱵᱟᱵᱟ, ᱢᱟᱲᱟᱝ ᱨᱮᱜᱮᱧ ᱧᱮᱞ ᱟᱠᱟᱫ ᱛᱟᱭᱟ᱾ ᱢᱟᱲᱟᱝ ᱨᱮᱜᱮᱢ ᱧᱮᱞ ᱟᱠᱟᱫᱮᱭᱟ? ᱠᱩᱥᱤ ᱠᱟᱣᱫᱮᱭᱟ? ᱦᱳᱭ᱾ ᱦᱚᱸ, 17 ᱜᱚᱴᱟᱝ ᱠᱚ ᱢᱚᱨᱚᱱᱮᱱ ᱛᱟᱢᱟ, ᱡᱚᱠᱷᱚᱱ ᱟᱫᱚ ᱪᱮᱫ ᱮᱢ ᱪᱤᱠᱟᱹᱭᱟ? ᱵᱟᱝ ᱪᱷᱩᱴᱤ᱾ ᱮᱠᱞᱟ ᱨᱤᱧ ᱫᱮᱠᱷᱟᱣ ᱠᱟᱣᱫᱮ ᱫᱚ ᱵᱟᱭ ᱧᱮᱞ ᱟᱠᱟᱫᱟ᱾ ᱵᱟᱵᱟ, ᱵᱟᱵᱟ᱾ ᱟᱹᱵᱤᱱᱤᱧ ᱵᱟᱵᱟ ᱟᱹᱵᱤᱱᱟ᱾ ᱦᱮᱸ? ᱟᱹᱵᱤᱱ ᱰᱟᱭᱨᱮᱠᱴ ᱴᱩ ᱰᱟᱭᱨᱮᱠᱴ ᱥᱚᱸᱰᱚ ᱥᱚᱸᱰᱚ ᱵᱟᱝ ᱢᱮᱱ ᱠᱟᱛᱮ ᱥᱚᱸᱰᱚ ᱡᱟᱶᱟᱭ ᱜᱮ ᱢᱮᱱ ᱩᱛᱟᱹᱨᱟᱹᱧ ᱵᱤᱱ᱾ ᱦᱳᱭ᱾ ᱭᱟ ᱥᱚᱱᱚ, ᱵᱟᱵᱟ᱾ ᱭᱟ, ᱟᱹᱰᱤ ᱢᱟᱨᱟᱝ ᱫᱩᱠ ᱵᱤᱯᱚᱫ ᱠᱷᱚᱱᱮᱢ ᱚᱣᱟᱨ ᱵᱟᱧᱪᱟᱣ ᱠᱤᱫᱤᱧᱟ᱾ ᱯᱩᱨᱟᱹ ᱪᱟᱸᱫᱚ ᱵᱚᱸᱜᱟ ᱜᱮ ᱛᱤᱸᱜᱩᱭᱮᱱᱟ᱾ ᱟᱫᱚ ᱤᱧ ᱫᱩᱧ ᱵᱷᱟᱹᱵᱤ ᱞᱮᱭᱟ, ᱦᱚᱸ᱾ ᱱᱚᱣᱟ ᱡᱟᱱᱟᱢ ᱨᱮᱫᱚ ᱯᱟᱞᱮ ᱤᱧ ᱱᱩᱭ ᱞᱟᱹᱠᱲᱤ ᱦᱚᱯᱚᱱ ᱫᱚ ᱵᱟᱹᱧ ᱡᱟᱶᱟᱭ ᱫᱟᱲᱮᱭᱟᱭᱟ᱾ ᱦᱚᱸ, ᱵᱟᱠᱚ ᱯᱮᱨᱮᱡ ᱠᱟᱜᱼᱟ᱾ ᱡᱤᱵᱚᱱ ᱥᱟᱨᱟ ᱱᱚᱝᱠᱟ ᱜᱮ ᱥᱟᱥᱟᱝ ᱪᱷᱟᱹᱰᱩ ᱠᱟᱛᱮ ᱛᱟᱦᱮᱱᱟ᱾ ᱦᱚᱸ᱾ ᱡᱟᱣ, ᱪᱟᱸᱫᱚ ᱵᱚᱸᱜᱟ ᱮᱸᱜᱟᱛᱮ ᱦᱩᱠᱟᱹ ᱜᱮ ᱯᱩᱥ ᱵᱚᱸᱜᱟ ᱡᱟᱱᱟᱢ ᱜᱚᱫ ᱠᱟᱫᱤᱧᱟ᱾ ᱮ ᱜᱚ, ᱵᱟᱵᱟ ᱫᱚᱭ ᱱᱮᱢᱚᱥ ᱮᱱᱟ᱾ ᱪᱚᱞᱚ, ᱱᱚᱣᱟ ᱵᱮᱲᱟ ᱨᱮ ᱟᱨ ᱠᱟᱹᱴᱤᱡ ᱞᱟᱝ ᱜᱚᱰ ᱡᱚᱦᱟᱨ ᱞᱟᱝ ᱦᱟᱛᱟᱣᱟ, ᱟᱥᱤᱨᱵᱟᱫᱽ ᱞᱟᱝ ᱦᱟᱛᱟᱣᱟ᱾ ᱯᱟᱞᱮ ᱢᱤᱫ ᱥᱮᱨᱢᱟ ᱨᱮ ᱯᱮ ᱜᱚᱴᱟᱝ ᱜᱟᱱ ᱞᱟᱝ ᱜᱤᱫᱽᱨᱟᱹ ᱫᱟᱲᱮᱭᱟᱠᱚᱣᱟ᱾ ᱪᱟᱸᱫᱚ ᱡᱟᱶᱟᱭ! ᱫᱮᱞᱟ ᱦᱤᱡᱩᱜ ᱢᱮ᱾